ᱵᱷᱟᱹᱜᱤ ᱵᱟᱹᱱᱩᱜ ᱤᱧ ᱛᱟᱵᱚᱱᱟ, ᱪᱮᱫᱟᱜ ᱥᱮ ᱟᱯᱮ ᱞᱮᱠᱟᱱᱟᱜ ᱫᱚ ᱠᱚᱲᱤ ᱨᱮᱱᱟᱜ ᱯᱷᱟᱞᱛᱩ ᱪᱩᱫᱟ ᱨᱳᱥᱴᱤᱝ ᱞᱟᱹᱜᱤᱫ ᱛᱮ ᱠᱷᱩᱫ ᱤᱧᱟᱜ ᱢᱚᱪᱟ ᱦᱚᱸᱧ ᱵᱟᱹᱲᱤᱡ ᱠᱟᱜ ᱛᱤᱧᱟ᱾ ᱠᱟᱨᱚᱱ ᱜᱮ ᱨᱳᱥᱴᱟᱨ ᱠᱚ ᱢᱟᱱᱮ ᱠᱷᱩᱫ ᱢᱟᱱᱮ ᱠᱳᱱᱳ ᱥᱮᱱᱥ ᱢᱟ ᱵᱟᱹᱱᱩᱜ ᱛᱟᱯᱮ, ᱢᱟᱱᱮ ᱰᱟᱯᱷᱟᱨ ᱠᱟᱱᱟ ᱯᱮ, ᱥᱟᱲᱟ ᱪᱷᱟᱯ ᱡᱟᱦᱟᱸ ᱠᱷᱚᱡ ᱜᱮᱯᱮ ᱦᱤᱡᱩᱜᱼᱟ, ᱱᱟ ᱵᱷᱟᱞᱚ ᱨᱮᱱᱟᱜ ᱜᱩᱱ ᱢᱮᱱᱟᱜ ᱛᱟᱯᱮᱭᱟ, ᱱᱟ ᱤᱠᱩᱣᱟᱞᱤᱴᱤ ᱨᱮᱱᱟᱜ ᱜᱩᱱ ᱯᱮ ᱵᱟᱲᱟᱭᱟ, ᱱᱟ ᱮᱡᱩᱠᱮᱥᱚᱱ ᱨᱮᱱᱟᱜ ᱯᱮ ᱵᱟᱲᱟᱭᱟ, ᱪᱮᱫ ᱠᱷᱟᱡ ᱪᱮᱫ ᱯᱩᱨᱩᱥ ᱯᱨᱚᱫᱷᱟᱱ ᱥᱚᱢᱟᱡᱽ ᱠᱟᱱ ᱛᱟᱯᱮ᱾ ᱛᱟᱦᱞᱮ ᱤᱱᱟᱹᱜ ᱫᱤᱱ ᱠᱷᱚᱱ ᱥᱚᱢᱟᱡᱽ ᱪᱮᱫᱟᱜ ᱯᱮ ᱨᱟᱠᱟᱵ ᱫᱟᱲᱮᱭᱟᱫᱟ? ᱱᱤᱭᱟᱹ ᱫᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱛᱚ ᱛᱮᱦᱮᱧ ᱫᱚ ᱟᱹᱰᱤ ᱦᱟᱨᱰ ᱨᱤᱯᱞᱟᱭ ᱵᱷᱤᱰᱤᱭᱳ ᱟᱹᱜᱩᱭ ᱦᱩᱭᱩᱜ ᱠᱟᱱᱟ, ᱢᱟᱱᱮ ᱟᱹᱰᱤ ᱦᱟᱨᱰ ᱧᱚᱜ᱾ ᱚᱱᱟ ᱠᱷᱟᱹᱛᱤᱨ ᱯᱳᱭᱞᱳ ᱨᱮᱜᱮ ᱤᱠᱟᱹ ᱵᱚᱱ ᱠᱷᱚᱡᱚᱜᱼᱟ᱾ ᱠᱤᱱᱛᱩ ᱡᱟᱦᱟᱸ ᱨᱮ ᱚᱱᱱᱟᱭ ᱦᱩᱭᱩᱜᱼᱟ, ᱡᱟᱦᱟᱸ ᱨᱮ ᱥᱚᱴᱷᱤᱠ ᱵᱤᱪᱟᱹᱨ ᱵᱟᱝ ᱦᱩᱭᱩᱜᱼᱟ, ᱚᱸᱰᱮ ᱟᱵᱚ ᱥᱚᱴᱷᱤᱠ ᱵᱷᱟᱵᱽᱛᱮ ᱡᱟᱦᱟᱸ ᱠᱟᱱᱟ ᱚᱱᱟ ᱵᱚ ᱞᱟᱹᱭ ᱨᱮᱱᱟᱜ ᱵᱚᱱ ᱠᱩᱨᱩᱢᱩᱴᱩᱭᱟ, ᱚᱱᱟ ᱵᱤᱪᱟᱹᱨ ᱨᱮᱱᱟᱜ ᱵᱚᱱ ᱠᱩᱨᱩᱢᱩᱴᱩᱭᱟ ᱟᱨ ᱚᱱᱟ ᱥᱟᱞᱟ ᱜᱚᱴᱟ ᱨᱮᱱᱟᱜ ᱵᱚᱱ ᱠᱩᱨᱩᱢᱩᱴᱩᱭᱟ᱾ ᱟᱨ ᱱᱚᱣᱟ ᱨᱮᱱᱟᱜ ᱥᱚᱴᱷᱤᱠ ᱵᱤᱪᱟᱹᱨ ᱥᱮ ᱚᱠᱟ ᱥᱟᱹᱦᱤ ᱠᱟᱱᱟ, ᱚᱠᱟ ᱜᱟᱞᱟᱛ ᱠᱟᱱᱟ, ᱚᱱᱟ ᱫᱚ ᱫᱤᱥᱚᱢ ᱦᱚᱲ ᱜᱮᱠᱚ ᱵᱤᱪᱟᱹᱨ ᱠᱟᱛᱮ ᱠᱚ ᱢᱮᱱ ᱛᱟᱵᱚᱱᱟ᱾ ᱟᱵᱚ ᱫᱚ ᱥᱩᱫᱷᱩ ᱵᱚᱱ ᱮᱠᱥᱯᱞᱮᱱᱟ, ᱰᱤᱥᱠᱟᱥ ᱠᱟᱛᱮ ᱵᱚᱱ ᱞᱟᱹᱭᱟ ᱚᱠᱟ ᱥᱟᱹᱦᱤ ᱠᱟᱱᱟ, ᱚᱠᱟ ᱜᱟᱞᱟᱛ ᱠᱟᱱᱟ, ᱴᱷᱤᱠ ᱜᱮᱭᱟ᱾ ᱱᱤᱛᱚᱜ ᱧᱮᱞ ᱠᱟᱫᱟ ᱵᱚᱱ ᱡᱮ ᱮᱥᱴᱤ ᱦᱮᱨᱟᱞ ᱟᱨ ᱴᱩᱰᱩ ᱡᱤᱭᱟᱜ ᱠᱚᱱᱴᱨᱳᱵᱷᱟᱨᱥᱤ ᱟᱹᱰᱤ ᱡᱟᱹᱥᱛᱤ ᱜᱮ ᱪᱟᱞᱟᱜ ᱠᱟᱱ ᱛᱟᱦᱮᱸᱫ, ᱟᱨ ᱱᱤᱛᱚᱜ ᱟᱹᱰᱤ ᱠᱨᱤᱴᱤᱠᱮᱞ ᱥᱤᱪᱩᱭᱮᱥᱚᱱ ᱨᱮ ᱪᱟᱞᱟᱣ ᱠᱟᱱᱟ᱾ ᱢᱟᱱᱮ ᱮᱥᱴᱤ ᱦᱮᱨᱟᱞ ᱠᱚ ᱮᱯᱷᱟᱭᱟᱨ ᱠᱟᱫᱮ ᱥᱮ ᱪᱤᱠᱟᱹᱣ ᱠᱟᱫᱮᱭᱟ ᱠᱚ, ᱚᱱᱠᱟ ᱞᱮᱠᱟᱱᱟᱜ ᱠᱷᱚᱵᱚᱨ ᱟᱸᱡᱚᱢᱚᱜ ᱠᱟᱱᱟ᱾ ᱛᱚ ᱟᱹᱰᱤᱜᱟᱱ ᱯᱟᱨᱴ ᱩᱰᱩᱠᱚᱜᱼᱟ, ᱯᱨᱚᱛᱤᱴᱤ ᱯᱟᱨᱴ ᱜᱮ ᱟᱹᱰᱤ ᱦᱟᱨᱰ ᱨᱤᱯᱞᱟᱭ ᱵᱚᱱ ᱮᱢᱟ ᱠᱚᱣᱟ, ᱯᱨᱚᱛᱤᱴᱤ ᱯᱟᱨᱴ ᱜᱮ ᱦᱟᱸᱜ ᱦᱟᱨᱰ ᱵᱷᱟᱵᱽ ᱛᱮᱜᱮ ᱮᱠᱥᱯᱞᱮᱱᱚᱜᱼᱟ᱾ ᱚᱠᱚᱭ ᱦᱚᱸ ᱨᱟᱹᱜᱤ ᱟᱹᱲᱤᱥ ᱞᱟᱹᱜᱤᱫ ᱫᱚ ᱵᱟᱝ, ᱡᱟᱦᱟᱸ ᱥᱟᱹᱨᱤᱭᱟᱜ ᱠᱟᱱᱟ ᱚᱱᱟ ᱜᱮᱵᱚᱱ ᱞᱟᱹᱭᱟ᱾ ᱚᱠᱚᱭ ᱪᱮᱛᱟᱱ ᱨᱮᱦᱚᱸ ᱨᱟᱹᱜᱤ ᱟᱹᱲᱤᱥ ᱫᱚ ᱵᱟᱹᱱᱩᱜᱼᱟ᱾ ᱟᱵᱚ ᱱᱤᱭᱟᱹ ᱵᱚᱱ ᱠᱩᱨᱩᱢᱩᱴᱩᱭᱟ ᱡᱟᱛᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱠᱷᱟᱹᱯᱟᱹᱨᱤ ᱛᱟᱯᱟᱢ ᱵᱟᱝ ᱠᱟᱛᱮᱫ ᱟᱵᱚ ᱵᱚᱭᱦᱟ ᱵᱚᱭᱦᱟ ᱞᱮᱠᱟ ᱢᱮᱥᱟ ᱠᱟᱛᱮ ᱵᱚᱱ ᱛᱟᱦᱮᱱ ᱢᱟ, ᱱᱚᱣᱟ ᱜᱮ ᱟᱵᱚ ᱵᱚᱱ ᱠᱩᱨᱩᱢᱩᱴᱩᱭᱟ᱾ ᱡᱟᱦᱟᱸ ᱠᱚᱨᱮ ᱜᱟᱹᱞᱛᱤ ᱢᱮᱱᱟᱜ ᱛᱟᱵᱚᱱᱟ ᱥᱟᱱᱟᱢ ᱦᱚᱲᱟᱜ, ᱚᱱᱟ ᱠᱚ ᱱᱤᱡᱮ ᱵᱚᱱ ᱥᱩᱫᱷᱨᱟᱹᱜ ᱢᱟ ᱟᱨ ᱚᱱᱟ ᱠᱚ ᱵᱩᱡᱽ ᱨᱮᱱᱟᱜ ᱵᱚᱱ ᱠᱩᱨᱩᱢᱩᱴᱩᱭ ᱢᱟ ᱟᱨ ᱚᱱᱟ ᱠᱚ ᱥᱤᱠᱟᱹᱨ ᱨᱮᱱᱟᱜ ᱵᱚᱱ ᱠᱩᱨᱩᱢᱩᱴᱩᱭ ᱢᱟ᱾ ᱮᱸᱰᱮᱠᱷᱟᱱ ᱜᱮ ᱟᱵᱚ ᱡᱩᱢᱤᱫ ᱠᱟᱛᱮ ᱵᱚᱱ ᱛᱟᱦᱮᱸ ᱫᱟᱲᱮᱭᱟᱜᱼᱟ᱾ ᱡᱟᱦᱟᱸᱭ ᱠᱚᱣᱟᱜ ᱡᱟᱦᱟᱸ ᱨᱮ ᱜᱟᱹᱞᱛᱤ ᱦᱩᱭᱩᱜ ᱠᱟᱱᱟ, ᱚᱱᱟ ᱟᱵᱚ ᱵᱚᱱ ᱥᱤᱠᱟᱹᱨ ᱢᱟ ᱡᱮ ᱦᱮᱸ, ᱤᱧᱟᱹᱜ ᱱᱚᱣᱟ ᱠᱚᱨᱮ ᱜᱟᱹᱞᱛᱤ ᱦᱩᱭᱩᱜ ᱠᱟᱱᱟ᱾ ᱡᱟᱦᱟᱸ ᱠᱚᱨᱮᱢ ᱜᱟᱹᱞᱛᱤ ᱠᱮᱜᱼᱟ, ᱚᱱᱟ ᱨᱮ ᱟᱢ ᱮᱠᱥᱮᱯᱴ ᱨᱮᱱᱟᱜ ᱠᱷᱚᱢᱚᱛᱟ ᱦᱚᱸ ᱫᱚᱦᱚᱭ ᱢᱮ᱾ ᱵᱷᱩᱞ ᱠᱟᱫᱟᱢ, ᱵᱷᱩᱞ ᱠᱟᱫᱟᱢ, ᱠᱤᱱᱛᱩ ᱚᱱᱟ ᱮᱠᱥᱮᱯᱴ ᱨᱮᱱᱟᱜ ᱠᱷᱚᱢᱚᱛᱟ ᱫᱚᱦᱚᱭ ᱢᱮ, ᱫᱟᱲᱮ ᱫᱚᱦᱚᱭ ᱢᱮ᱾ ᱮᱸᱰᱮᱠᱷᱟᱱ ᱜᱮ ᱦᱚᱲ ᱠᱚᱦᱚᱸ ᱠᱚ ᱠᱷᱩᱥᱤᱜᱼᱟ, ᱦᱚᱲ ᱠᱚᱦᱚᱸ ᱵᱷᱟᱜᱮ ᱠᱚ ᱵᱩᱡᱟ, ᱵᱮᱥ ᱠᱚ ᱵᱩᱡᱟ᱾ ᱟᱢᱨᱮᱱ ᱡᱟᱦᱟᱸᱭ ᱥᱚᱛᱨᱩ ᱠᱟᱱᱟᱭ, ᱡᱟᱦᱟᱸᱭ ᱟᱢᱮ ᱢᱚᱱᱮ ᱞᱮᱫ ᱢᱮᱭᱟ ᱡᱮ ᱟᱢ ᱫᱚ ᱠᱷᱟᱨᱟᱯ ᱦᱚᱲ ᱠᱟᱱᱟᱢ, ᱩᱱᱤ ᱦᱚᱸ ᱟᱢ ᱵᱷᱟᱞᱮ ᱢᱚᱱᱮ ᱢᱮᱭᱟᱭ᱾ ᱡᱮ ᱛᱮᱦᱮᱧ ᱫᱚ ᱯᱟᱜᱽᱞᱤ ᱠᱩᱲᱤ ᱨᱤᱯᱞᱟᱭ ᱵᱚᱱ ᱮᱢᱟᱭᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱪᱩᱫᱟ ᱨᱳᱥᱴᱤᱝ ᱞᱟᱹᱜᱤᱫ ᱛᱮ ᱠᱷᱩᱫ ᱤᱧᱟᱹᱜ ᱢᱚᱪᱟ ᱦᱚᱸᱧ ᱵᱟᱹᱲᱤᱡ ᱠᱟᱫᱤᱧᱟ, ᱠᱟᱨᱚᱱ ᱤᱧ ᱢᱟ ᱚᱱᱠᱟᱱ ᱠᱩᱲᱤ ᱜᱤᱫᱽᱨᱟᱹ ᱢᱟᱧ ᱵᱟᱝ ᱠᱟᱱ᱾ ᱢᱮᱱᱫᱟ ᱡᱮ ᱱᱩᱠᱩ ᱨᱳᱥᱴᱟᱨ ᱠᱚ ᱠᱷᱟᱹᱛᱤᱨ ᱜᱮ ᱤᱧᱟᱹᱜ ᱢᱚᱪᱟ ᱦᱚᱸ ᱵᱟᱹᱲᱤᱡ ᱠᱟᱱᱟ, ᱤᱧ ᱦᱚᱸᱧ ᱵᱟᱹᱲᱤᱡ ᱟᱠᱟᱱᱟ᱾ ᱵᱟᱹᱲᱤᱡ ᱟᱠᱟᱱᱟᱢ ᱢᱟᱱᱮ ᱯᱩᱨᱟᱹᱢ ᱵᱟᱹᱲᱤᱡ ᱟᱠᱟᱱᱟ ᱟᱢ ᱫᱚ᱾ ᱟᱢ ᱫᱚ ᱵᱷᱟᱞᱮ ᱡᱟᱭᱜᱟ ᱨᱮᱫᱚ ᱟᱢᱟᱜ ᱫᱚ ᱦᱚᱨ ᱫᱚ ᱵᱟᱹᱱᱩᱜ ᱛᱟᱢᱟ, ᱚᱱᱟ ᱟᱢ ᱦᱩᱫᱤᱥ ᱫᱚᱦᱚ ᱠᱟᱜ ᱢᱮ᱾ ᱥᱟᱵ ᱠᱟᱜ ᱢᱮ ᱟᱢ ᱫᱚ ᱠᱩᱲᱤ ᱦᱚᱯᱚᱱ ᱠᱟᱱᱟᱢ, ᱢᱤᱫᱴᱮᱱ ᱠᱟᱹᱴᱤᱡ ᱠᱚᱲᱟ ᱜᱤᱫᱽᱨᱟᱹ ᱨᱮᱯ ᱟᱠᱟᱫᱮᱭᱟ, ᱱᱟᱦᱟᱪᱟᱨ ᱟᱠᱟᱫᱮᱭᱟ, ᱦᱚᱲ ᱧᱮᱞᱛᱮ ᱦᱚᱲ ᱠᱚ ᱵᱟᱹᱲᱤᱡ ᱟᱠᱟᱱᱟ, ᱚᱱᱟ ᱧᱮᱞᱛᱮ ᱟᱢ ᱦᱚᱸ ᱚᱱᱠᱟ ᱞᱮᱠᱟᱢ ᱠᱟᱹᱢᱤ ᱟᱠᱟᱫᱟ, ᱢᱤᱫᱴᱮᱱ ᱠᱟᱹᱴᱤᱡ ᱠᱚᱲᱟ ᱜᱤᱫᱽᱨᱟᱹᱢ ᱨᱮᱯ ᱟᱠᱟᱫᱮᱭᱟ, ᱱᱟᱦᱟᱪᱟᱨ ᱟᱠᱟᱫᱮᱭᱟ, ᱛᱟᱦᱞᱮ ᱚᱱᱟ ᱯᱚᱨᱮ ᱟᱢ ᱠᱤᱢ ᱵᱷᱟᱜᱮᱜᱼᱟ? ᱵᱷᱟᱜᱮ ᱠᱚ ᱢᱮᱛᱟᱢᱟ? ᱡᱟᱦᱟᱸᱭ ᱦᱚᱲᱮ ᱵᱟᱹᱲᱤᱡ ᱜᱮᱭᱟ, ᱵᱟᱹᱲᱤᱡ ᱫᱚᱭ ᱵᱟᱹᱲᱤᱡ ᱜᱮᱭᱟ, ᱩᱱᱤ ᱧᱮᱞᱛᱮ ᱟᱢ ᱫᱚ ᱟᱨᱚᱢ ᱵᱟᱹᱲᱤᱡᱚᱜᱼᱟ ᱥᱮ ᱩᱱᱤᱢ ᱥᱩᱫᱷᱨᱟᱹᱣ ᱨᱮᱱᱟᱜ ᱮᱢ ᱠᱩᱨᱩᱢᱩᱴᱩᱭᱟ? ᱟᱢ ᱩᱱᱤ ᱡᱟᱦᱟᱸᱭ ᱦᱚᱲ ᱠᱟᱱᱟᱭ, ᱩᱱᱤ ᱵᱟᱹᱲᱤᱡ ᱟᱠᱟᱱᱟᱭ, ᱩᱱᱤᱭᱟᱜ ᱡᱟᱭᱜᱟ ᱨᱮ ᱛᱟᱦᱮᱸ ᱠᱟᱛᱮ ᱟᱢᱮᱢ ᱥᱩᱫᱷᱨᱟᱹᱣᱮᱭᱟ? ᱡᱮ ᱟᱢ ᱵᱟᱹᱲᱤᱡ ᱟᱠᱟᱱᱟ, ᱤᱧ ᱦᱚᱸᱧ ᱵᱟᱹᱲᱤᱡ ᱠᱟᱛᱮ ᱟᱢ ᱦᱚᱸᱧ ᱵᱩᱡᱷᱟᱹᱣ ᱢᱮᱭᱟ, ᱱᱚᱝᱠᱟᱢ ᱠᱚᱨᱟᱣᱟ ᱠᱤ? ᱥᱟᱵ ᱠᱟᱜ ᱢᱮ, ᱢᱤᱫᱴᱮᱱ ᱦᱚᱲ ᱫᱟᱜ ᱨᱮ ᱪᱟᱰᱚ ᱟᱠᱟᱱᱟ ᱟᱨ ᱵᱟᱭ ᱨᱟᱠᱟᱵ ᱫᱟᱲᱮᱭᱟᱜ ᱠᱟᱱᱟ, ᱨᱟᱠᱟᱵ ᱨᱮᱱᱟᱜ ᱡᱟᱭᱜᱟ ᱦᱚᱸ ᱵᱟᱹᱱᱩᱜᱼᱟ, ᱪᱤᱠᱟ ᱠᱟᱛᱮ ᱨᱟᱠᱟᱵᱼᱟ? ᱟᱨ ᱫᱟᱜ ᱢᱮᱱᱟᱜᱼᱟ ᱟᱹᱰᱤ ᱞᱟᱛᱟᱨ ᱨᱮ, ᱛᱟᱦᱞᱮ ᱟᱢ ᱫᱚ ᱪᱮᱫ ᱮᱢ ᱪᱤᱠᱟᱹᱭᱟ? ᱟᱢ ᱫᱚᱢ ᱫᱚᱱ ᱠᱷᱟᱸᱡᱚᱜᱼᱟ? ᱫᱚᱱ ᱠᱷᱟᱸᱡᱚ ᱠᱟᱛᱮ ᱵᱟᱧᱪᱟᱣ ᱨᱮᱱᱟᱜ ᱮᱢ ᱠᱩᱨᱩᱢᱩᱴᱩᱭᱟ? ᱫᱚᱱ ᱠᱷᱟᱸᱡᱚ ᱞᱮᱱᱠᱷᱟᱱᱮᱢ ᱟᱢ ᱦᱚᱸ ᱠᱷᱟᱸᱡᱟᱝ ᱨᱮᱜᱮᱢ ᱛᱟᱦᱮᱱᱟ, ᱚᱱᱟ ᱠᱷᱟᱱᱟᱝ ᱨᱮᱜᱮᱢ ᱧᱩᱨᱩ ᱛᱟᱦᱮᱱᱟ᱾ ᱛᱟᱦᱞᱮ ᱪᱮᱫ ᱪᱤᱠᱟᱹ ᱦᱩᱭᱩᱜᱼᱟ? ᱚᱱᱟ ᱵᱩᱫᱽᱫᱷᱤ ᱞᱟᱜᱟᱣ ᱦᱩᱭᱩᱜᱼᱟ᱾ ᱩᱱᱤ ᱡᱚᱠᱷᱚᱱ ᱠᱷᱟᱸᱡᱟᱝ ᱨᱮ ᱠᱷᱟᱸᱡᱚ ᱟᱠᱟᱱᱟᱭ, ᱵᱟᱵᱮᱨ ᱤᱧ ᱟᱹᱜᱩᱭᱟ, ᱰᱟᱹᱨ ᱤᱧ ᱨᱟᱹᱯᱩᱫ ᱟᱹᱜᱩᱭᱟ, ᱚᱱᱟ ᱟᱨᱤᱧ ᱥᱟᱵ ᱦᱚᱪᱚᱭᱮᱭᱟ ᱟᱨᱤᱧ ᱚᱨ ᱨᱟᱠᱟᱵᱮᱭᱟ᱾ ᱛᱟᱦᱞᱮ ᱚᱱᱟ ᱫᱚ ᱵᱟᱝ, ᱟᱢ ᱦᱚᱸᱢ ᱵᱟᱹᱲᱤᱡᱚᱜ ᱠᱟᱱᱟ, ᱚᱱᱟ ᱨᱮᱱᱟᱜ ᱫᱟᱹᱭ ᱫᱚ ᱚᱠᱚᱭ ᱦᱟᱛᱟᱣᱟ? ᱟᱢ ᱜᱮ ᱦᱟᱛᱟᱣ ᱦᱩᱭᱩᱜ ᱛᱟᱢᱟ᱾ ᱟᱢ ᱡᱮᱢ ᱵᱟᱹᱲᱤᱡ ᱟᱠᱟᱱᱟ, ᱟᱢ ᱡᱮᱢ ᱠᱷᱟᱨᱟᱯ ᱟᱠᱟᱱᱟ, ᱱᱚᱣᱟ ᱨᱮᱱᱟᱜ ᱫᱟᱹᱭ ᱫᱚ ᱟᱢ ᱜᱮ ᱠᱟᱱᱟᱢ᱾ ᱟᱢ ᱛᱮᱜᱮᱢ ᱵᱟᱹᱲᱤᱡ ᱠᱟᱱᱟ, ᱱᱤᱛᱚᱜ ᱫᱚᱢ ᱵᱟᱹᱲᱤᱡ ᱪᱟᱵᱟᱣ ᱟᱠᱟᱱᱟ, ᱱᱚᱣᱟ ᱫᱚ ᱟᱫᱚ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱱᱚᱣᱟ ᱞᱟᱹᱜᱤᱫ ᱫᱚ ᱦᱚᱲ ᱫᱚ ᱟᱞᱚᱢ ᱫᱳᱥ ᱠᱚᱣᱟ ᱛᱤᱥ ᱨᱮᱦᱚᱸ᱾ ᱢᱤᱫᱴᱮᱱ ᱦᱚᱲᱮ ᱜᱚᱡ ᱠᱮᱫᱮᱭᱟ, ᱚᱱᱟ ᱧᱮᱞᱛᱮ ᱟᱢ ᱦᱚᱸᱢ ᱢᱮᱱᱫᱟ ᱡᱮ ᱤᱧ ᱜᱚᱡ ᱠᱮᱫᱮᱭᱟ᱾ ᱩᱱᱤ ᱫᱚ ᱜᱚᱡ ᱠᱮᱫᱮᱭᱟ, ᱴᱷᱤᱠ ᱜᱮᱭᱟ, ᱩᱱᱤ ᱫᱚ ᱡᱮᱞᱮ ᱪᱟᱞᱟᱣ ᱮᱱᱟ, ᱟᱢ ᱦᱚᱸ ᱡᱮᱞ ᱪᱟᱞᱟᱣ ᱦᱩᱭᱩᱜ ᱛᱟᱢᱟ᱾ ᱦᱚᱲ ᱵᱚᱫᱱᱟᱢ ᱠᱟᱛᱮ ᱱᱤᱡᱮ ᱫᱚ ᱢᱚᱦᱟᱱ ᱟᱞᱚᱯᱮ ᱠᱩᱨᱩᱢᱩᱴᱩᱜ ᱛᱟᱵᱚᱱᱟ᱾ ᱱᱤᱡᱮᱨᱟᱜ ᱜᱟᱹᱞᱛᱤ ᱦᱚᱸ ᱢᱮᱱᱟᱜᱼᱟ ᱡᱟᱦᱟᱸ ᱨᱮ, ᱚᱱᱟ ᱥᱩᱫᱷᱨᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱠᱤᱱᱛᱩ ᱤᱧᱤᱧ ᱢᱮᱱᱟ, ᱟᱯᱮ ᱱᱤᱭᱟᱹ ᱠᱟᱱ ᱫᱚᱜᱽᱞᱟ ᱪᱚᱫᱟ ᱞᱮᱠᱟᱱᱟᱜ ᱠᱟᱛᱷᱟ ᱞᱟᱹᱜᱤᱫ ᱛᱮ ᱵᱟᱝ ᱥᱚᱢᱟᱡᱽ ᱨᱮ ᱛᱤᱱᱟᱹᱜ ᱜᱟᱱ ᱤᱢᱯᱮᱠᱴ ᱯᱟᱲᱟᱣ ᱠᱟᱱᱟ, ᱵᱟᱲᱟᱭ? ᱥᱟᱶᱛᱟ ᱥᱚᱢᱟᱡᱽ ᱱᱤᱭᱮ ᱡᱟᱦᱟᱸᱭ ᱠᱚ ᱠᱟᱹᱢᱤᱭᱮᱫᱟ, ᱩᱱᱠᱩ ᱜᱮᱠᱚ ᱵᱟᱲᱟᱭᱟ ᱛᱤᱱᱟᱹᱜ ᱤᱯᱷᱮᱠᱴ ᱯᱟᱲᱟᱣ ᱠᱟᱱᱟ, ᱪᱮᱫ ᱪᱮᱫ ᱯᱚᱭᱮᱱᱴ ᱠᱷᱟᱹᱛᱤᱨ ᱤᱯᱷᱮᱠᱴ ᱯᱟᱲᱟᱜ ᱠᱟᱱᱟ ᱥᱟᱶᱛᱟ ᱥᱚᱢᱟᱡᱽ ᱨᱮ᱾ ᱥᱩᱫᱷᱩ ᱱᱚᱣᱟ ᱛᱮᱫᱚ ᱤᱯᱷᱮᱠᱴ ᱵᱟᱝ ᱯᱟᱲᱟᱜ ᱠᱟᱱᱟ, ᱟᱭᱢᱟ ᱠᱤᱪᱷᱩ ᱛᱮ ᱤᱯᱷᱮᱠᱴ ᱯᱟᱲᱟᱜ ᱠᱟᱱᱟ᱾ ᱚᱱᱟ ᱠᱚ ᱤᱧ ᱫᱚ ᱵᱟᱝ ᱩᱫᱩᱜ ᱥᱟᱱᱟᱧ ᱠᱟᱱᱟ, ᱚᱱᱟ ᱵᱟᱹᱲᱤᱡ ᱵᱟᱹᱲᱤᱡ ᱵᱷᱤᱰᱤᱭᱳ ᱠᱚ᱾ ᱪᱷᱟᱯᱨᱟ ᱪᱷᱟᱹᱯᱨᱤ ᱠᱷᱟᱹᱛᱤᱨ ᱟᱹᱰᱤ ᱡᱟᱹᱥᱛᱤ ᱚᱱᱠᱟ ᱞᱮᱠᱟᱱᱟᱜ ᱤᱯᱷᱮᱠᱴ ᱯᱟᱲᱟᱜ ᱠᱟᱱᱟ᱾ ᱮᱛᱚ ᱮᱠᱴᱤᱵᱷᱤᱴᱤ ᱠᱚ ᱩᱫᱩᱜ ᱮᱫᱟ, ᱢᱟᱱᱮ ᱦᱚᱲ ᱥᱟᱢᱟᱝ ᱨᱮᱠᱚ ᱦᱟᱹᱲᱩᱵ ᱵᱟᱲᱟᱜ ᱠᱟᱱᱟ ᱟᱨ ᱮᱢᱚᱱ ᱮᱢᱚᱱ ᱩᱫᱩᱜ ᱮᱫᱟ ᱠᱚ, ᱡᱟᱦᱟᱸ ᱠᱨᱳᱢ ᱨᱮ ᱡᱟᱦᱟᱸ ᱵᱷᱤᱰᱤᱭᱳ ᱠᱚᱠᱚ ᱧᱮᱞᱟ, ᱚᱱᱠᱟ ᱞᱮᱠᱟᱱᱟᱜ ᱩᱫᱩᱜ ᱮᱫᱟ ᱠᱚ᱾ ᱪᱮᱫ ᱞᱮᱠᱟ ᱩᱱᱠᱩ ᱥᱤᱠᱠᱷᱟ ᱠᱚ ᱧᱟᱢ ᱟᱠᱟᱫᱟ? ᱥᱩᱫᱷᱩ ᱨᱳᱥᱴᱟᱨ ᱠᱚᱫᱚ ᱫᱳᱥ ᱞᱮᱠᱷᱟᱱ ᱫᱚ ᱵᱟᱝ ᱦᱩᱭᱩᱜᱼᱟ᱾ ᱦᱮᱸ, ᱨᱳᱥᱴᱟᱨ ᱠᱚ ᱨᱚᱲ ᱮᱫᱟ ᱠᱚ, ᱠᱤᱪᱷᱩ ᱠᱤᱪᱷᱩ ᱨᱳᱥᱴᱟᱨ ᱚᱱᱠᱟ ᱠᱚ ᱢᱮᱱᱟᱜ ᱠᱚᱣᱟ ᱡᱟᱦᱟᱸᱭ ᱢᱮᱱ ᱫᱟᱠᱚ ᱡᱮ ᱵᱟᱹᱲᱤᱡ ᱨᱚᱲ ᱠᱟᱛᱮᱫ ᱯᱚᱭᱥᱟ ᱠᱟᱢᱟᱣ ᱨᱮᱱᱟᱜ ᱤᱧ ᱠᱩᱨᱩᱢᱩᱴᱩᱭᱟ᱾ ᱮᱥᱴᱤ ᱦᱮᱨᱟᱞᱰ ᱫᱚ ᱱᱚᱝᱠᱟ ᱫᱚ ᱵᱟᱝ ᱠᱟᱱᱟ᱾ ᱩᱱᱤᱭᱟᱜ ᱵᱷᱤᱰᱤᱭᱳ ᱠᱚ ᱱᱳᱴᱤᱥ ᱦᱩᱭ ᱠᱟᱱᱟ, ᱚᱱᱟ ᱠᱚ ᱵᱷᱤᱰᱤᱭᱳ ᱦᱚᱸᱵᱚᱱ ᱧᱮᱞᱟ ᱦᱟᱸᱜ᱾ ᱥᱟᱱᱟᱢ ᱨᱳᱥᱴᱟᱨ ᱜᱮᱠᱚ ᱵᱷᱟᱜᱮᱭᱟ, ᱠᱤᱱᱛᱩ ᱩᱱᱠᱩᱣᱟᱜ ᱢᱟᱠᱥᱟᱫ ᱥᱮ ᱩᱱᱠᱩᱣᱟᱜ ᱛᱟᱹᱨᱤᱠᱟ ᱦᱚᱭᱛᱳ ᱚᱠᱟ ᱠᱚᱨᱮ ᱜᱟᱹᱞᱛᱤ ᱦᱩᱭᱩᱜ ᱠᱟᱱ ᱛᱟᱠᱚᱣᱟ, ᱱᱚᱣᱟ ᱠᱚ ᱥᱩᱫᱷᱨᱟᱹᱣ ᱞᱟᱹᱠᱛᱤ ᱢᱮᱱᱟᱜᱼᱟ᱾ ᱩᱱᱠᱩ ᱠᱚ ᱢᱚᱱᱮᱭᱮᱫᱟ ᱵᱟᱹᱲᱤᱡ ᱤᱧ ᱨᱚᱲ ᱞᱮᱠᱷᱟᱱ ᱜᱮ ᱦᱚᱭᱛᱳ ᱯᱷᱮᱱ ᱯᱷᱚᱞᱳᱣᱟᱨ ᱠᱚ ᱵᱟᱹᱲᱛᱤᱜ ᱛᱤᱧᱟᱹ, ᱱᱚᱝᱠᱟ ᱞᱮᱠᱟ ᱦᱚᱭᱛᱳ ᱠᱚ ᱪᱤᱱᱛᱟᱹ ᱵᱷᱟᱵᱽᱱᱟᱭᱮᱫᱟ᱾ ᱠᱤᱱᱛᱩ ᱩᱱᱠᱩ ᱠᱚᱦᱚᱸ ᱵᱷᱟᱞᱮ ᱜᱮᱠᱚ ᱩᱭᱦᱟᱹᱨ ᱪᱤᱱᱛᱟᱹ ᱵᱷᱟᱵᱽᱱᱟ ᱠᱟᱫᱟ, ᱡᱟᱛᱮ ᱟᱠᱚᱣᱟᱜ ᱱᱟᱯᱟᱭ ᱦᱩᱭᱩᱜ ᱢᱟᱱ, ᱯᱷᱤᱭᱩᱪᱟᱨ ᱡᱟᱛᱮ ᱠᱚ ᱵᱮᱱᱟᱣ ᱫᱟᱲᱮᱭᱟᱜ ᱢᱟᱱ᱾ ᱠᱟᱨᱚᱱ ᱫᱚ ᱦᱩᱭᱩᱜ ᱠᱟᱱᱟ, ᱟᱵᱚᱣᱟᱜ ᱚᱱᱠᱟ ᱞᱮᱠᱟᱱᱟᱜ ᱤᱱᱠᱟᱢ ᱨᱮᱱᱟᱜ ᱥᱳᱨᱥ ᱵᱟᱹᱱᱩᱜ ᱛᱟᱵᱚᱱᱟ, ᱡᱟᱛᱮ ᱟᱵᱚᱣᱟᱜ ᱯᱷᱤᱭᱩᱪᱟᱨ ᱵᱚᱱ ᱵᱮᱱᱟᱣ ᱫᱟᱲᱮᱭᱟᱜᱼᱟ, ᱟᱵᱚᱣᱟᱜ ᱠᱮᱨᱤᱭᱟᱨ ᱵᱚᱱ ᱵᱮᱱᱟᱣ ᱫᱟᱲᱮᱭᱟᱜᱼᱟ᱾ ᱩᱱᱠᱩ ᱠᱚᱦᱚᱸ ᱱᱚᱣᱟ ᱠᱩᱨᱩᱢᱩᱴᱩ ᱨᱮ ᱢᱮᱱᱟᱜ ᱠᱚᱣᱟ, ᱡᱟᱛᱮ ᱟᱠᱚᱣᱟᱜ ᱠᱮᱨᱤᱭᱟᱨ ᱠᱚ ᱛᱮᱭᱟᱨ ᱫᱟᱲᱮᱭᱟᱜ ᱢᱟ᱾ ᱚᱱᱟ ᱥᱟᱶᱛᱮ ᱱᱚᱣᱟ ᱦᱚᱸᱧ ᱢᱮᱱ ᱛᱚᱨᱟᱭᱟ, ᱟᱢᱟᱜ ᱠᱮᱨᱤᱭᱟᱨ ᱵᱮᱱᱟᱣ ᱢᱮ, ᱠᱤᱱᱛᱩ ᱚᱠᱚᱭ ᱦᱚᱸ ᱚᱯᱚᱢᱟᱱ ᱠᱟᱛᱮ, ᱤᱱᱥᱟᱞᱴ ᱠᱟᱛᱮ ᱫᱚ ᱵᱟᱝ᱾ ᱡᱟᱦᱟᱸᱭ ᱜᱮ ᱡᱟᱦᱟᱸ ᱞᱮᱠᱟᱱ ᱜᱮ ᱦᱚᱲ ᱠᱟᱱᱟᱭ, ᱩᱱᱤ ᱥᱩᱫᱷᱨᱟᱹᱣ ᱠᱟᱛᱮ ᱱᱟᱯᱟᱭ ᱵᱷᱟᱵᱽᱛᱮ ᱟᱢ ᱦᱚᱸ ᱟᱢᱟᱜ ᱠᱮᱨᱤᱭᱟᱨ ᱵᱮᱱᱟᱣ ᱢᱮ᱾ ᱟᱨ ᱯᱮ ᱵᱟᱰᱟᱭ ᱜᱮ ᱱᱟ, ᱫᱚᱜᱽᱞᱟ ᱪᱚᱫᱟ ᱟᱯᱮ ᱨᱳᱥᱴᱟᱨ ᱠᱷᱟᱹᱛᱤᱨ ᱛᱮ ᱠᱟᱹᱴᱤᱡ ᱠᱟᱹᱴᱤᱡ ᱜᱤᱫᱽᱨᱟᱹ ᱦᱚᱸ ᱱᱮᱛᱟᱨ ᱱᱤᱝᱠᱟᱱ ᱤᱱᱟᱹᱜ ᱵᱟᱡᱮ ᱵᱟᱡᱮ ᱨᱚᱲ ᱠᱚ ᱪᱮᱫ ᱠᱟᱫᱟ, ᱵᱟᱝ, ᱤᱱᱟᱹᱜ ᱵᱟᱡᱮ ᱵᱟᱡᱮ ᱨᱚᱲ ᱠᱚ ᱪᱮᱫ ᱠᱟᱫᱟ᱾ ᱱᱚᱣᱟ ᱫᱚ ᱮᱠᱫᱚᱢ ᱵᱷᱩᱞ ᱠᱟᱛᱷᱟ ᱠᱟᱱᱟ᱾ ᱦᱮᱸ, ᱱᱚᱣᱟ ᱫᱚ ᱦᱩᱭ ᱫᱟᱲᱮᱭᱟᱜᱼᱟ, ᱵᱟᱹᱲᱤᱡ ᱵᱟᱹᱲᱤᱡ ᱨᱚᱲ ᱠᱚ ᱥᱮᱬᱟ ᱟᱠᱟᱫᱟ ᱨᱳᱥᱴᱟᱨ ᱠᱚ ᱠᱷᱟᱹᱛᱤᱨ, ᱠᱤᱱᱛᱩ ᱡᱚᱠᱷᱚᱱ ᱢᱳᱵᱟᱭᱤᱞ ᱵᱟᱝ ᱛᱟᱦᱮᱸ ᱠᱟᱱᱟ, ᱩᱱ ᱠᱷᱚᱱᱟᱜ ᱜᱮ ᱵᱟᱹᱲᱤᱡ ᱠᱟᱛᱷᱟ ᱫᱚᱠᱚ ᱞᱟᱹᱭᱮᱫ ᱛᱟᱦᱮᱸᱫ ᱜᱮ᱾ ᱯᱟᱹᱦᱤᱞ ᱠᱷᱚᱱ ᱜᱮ ᱟᱹᱰᱤ ᱡᱟᱹᱥᱛᱤ ᱠᱚ ᱞᱟᱹᱭᱟ᱾ ᱠᱚᱲᱟ ᱜᱤᱫᱽᱨᱟᱹ ᱡᱩᱫᱤ ᱠᱚ ᱛᱟᱦᱮᱸ ᱠᱟᱱᱟ ᱢᱤᱫ ᱥᱟᱶᱛᱮ, ᱮᱸᱰᱮᱠᱷᱟᱱ ᱫᱚ ᱟᱹᱰᱤ ᱡᱟᱹᱥᱛᱤ ᱠᱚ ᱞᱟᱹᱭᱟ᱾ ᱠᱩᱲᱤ ᱜᱤᱫᱽᱨᱟᱹ ᱦᱚᱸᱠᱚ ᱢᱮᱱ ᱜᱮᱭᱟ, ᱱᱚᱝᱠᱟ ᱞᱮᱠᱟ ᱱᱳᱴᱤᱥ ᱵᱟᱲᱟ ᱦᱩᱭ ᱠᱟᱱᱟ, ᱠᱩᱲᱤ ᱜᱤᱫᱽᱨᱟᱹ ᱦᱚᱸᱠᱚ ᱢᱮᱱᱟ, ᱡᱚᱠᱷᱚᱱ ᱠᱩᱲᱤ ᱜᱤᱫᱽᱨᱟᱹ ᱜᱟᱫᱮᱞ ᱨᱮᱠᱚ ᱛᱟᱦᱮᱱᱟ, ᱱᱚᱝᱠᱟ ᱵᱟᱹᱦᱩᱲᱤᱭᱟᱹ ᱡᱩᱫᱤ ᱢᱤᱫ ᱥᱟᱶ ᱛᱮᱠᱚ ᱛᱟᱦᱮᱱᱟ, ᱩᱱᱠᱩ ᱠᱚᱦᱚᱸ ᱟᱸᱡᱚᱢ ᱦᱩᱭ ᱠᱟᱱᱟ ᱡᱮ ᱱᱚᱝᱠᱟ ᱞᱮᱠᱟ ᱵᱟᱹᱲᱤᱡ ᱵᱟᱹᱲᱤᱡ ᱠᱟᱛᱷᱟ ᱠᱚ ᱨᱚᱲ ᱜᱮᱭᱟ ᱟᱠᱚ ᱛᱟᱞᱟᱨᱮ᱾ ᱛᱚ ᱱᱚᱣᱟ ᱫᱚ ᱠᱚᱢᱚᱱ ᱡᱤᱱᱤᱥ ᱠᱟᱱᱟ, ᱱᱚᱣᱟ ᱫᱚ ᱨᱳᱥᱴᱟᱨ ᱠᱚ ᱠᱷᱟᱹᱛᱤᱨ ᱫᱚ ᱦᱩᱭᱩᱜ ᱠᱟᱱᱟ ᱢᱮᱱᱛᱮ ᱱᱚᱣᱟ ᱫᱚ ᱤᱧ ᱫᱚ ᱵᱟᱹᱧ ᱮᱠᱥᱮᱯᱴᱟ᱾ ᱠᱤᱱᱛᱩ ᱨᱳᱥᱴᱟᱨ ᱠᱚ ᱡᱟᱦᱟᱸ ᱜᱟᱞᱟᱛ ᱠᱟᱛᱷᱟ ᱠᱚ ᱨᱚᱲ ᱮᱫᱟ, ᱵᱟᱹᱲᱤᱡ ᱵᱟᱹᱲᱤᱡ ᱠᱚ ᱨᱚᱲ ᱮᱫᱟ, ᱱᱚᱣᱟ ᱫᱚ ᱠᱤᱱᱛᱩ ᱤᱧ ᱦᱚᱸ ᱵᱟᱹᱧ ᱮᱠᱥᱮᱯᱴᱟ᱾ ᱡᱮ ᱵᱟᱹᱲᱤᱡ ᱨᱚᱲ ᱫᱚ ᱵᱚᱱᱫ ᱜᱮ ᱱᱟᱯᱟᱭᱚᱜᱼᱟ᱾ ᱱᱤᱛᱚᱜ ᱠᱚᱱᱴᱨᱳᱵᱷᱟᱨᱥᱤ ᱮᱢᱚᱱ ᱠᱚ ᱡᱚᱲᱟᱣ ᱮᱫᱟ, ᱢᱟᱱᱮ ᱦᱚᱲ ᱫᱚᱠᱚ ᱢᱮᱛᱟᱣ ᱠᱟᱱᱟ ᱱᱩᱭ ᱫᱚ ᱠᱷᱟᱨᱟᱯ ᱜᱮᱭᱟ, ᱦᱟᱹᱱᱤᱴᱟᱜ ᱨᱳᱥᱴᱟᱨ ᱫᱚ ᱠᱷᱟᱨᱟᱯ ᱜᱮᱭᱟ, ᱤᱧ ᱫᱩᱧ ᱵᱮᱴᱟᱨᱟ, ᱚᱱᱟ ᱜᱮᱛᱚ ᱢᱮᱱ ᱥᱟᱱᱟᱭᱮ ᱠᱟᱱᱟ᱾ ᱢᱟᱱᱮ ᱩᱱᱤ ᱨᱳᱥᱴᱟᱨ ᱫᱚᱭ ᱵᱟᱹᱲᱤᱡ ᱜᱮᱭᱟ, ᱵᱟᱹᱲᱤᱡ ᱵᱟᱹᱲᱤᱡ ᱮ ᱨᱚᱲᱟ, ᱟᱝᱠᱷᱟ ᱜᱮ ᱨᱚᱲᱟᱭ, ᱢᱟᱱᱮ ᱴᱷᱤᱠ ᱵᱟᱹᱱᱩᱜ ᱛᱮ, ᱤᱧ ᱫᱩᱧ ᱵᱷᱟᱜᱮᱭᱟ, ᱤᱧ ᱫᱩᱧ ᱱᱟᱯᱟᱭᱟ, ᱦᱚᱸᱜᱼᱚ ᱱᱟ, ᱚᱱᱟ ᱯᱚᱭᱮᱱᱴ ᱛᱤᱧ ᱵᱷᱟᱜᱮ ᱯᱚᱭᱮᱱᱴ᱾ ᱟᱢᱮᱢ ᱵᱷᱟᱜᱮᱭᱟ ᱛᱚᱢ ᱵᱷᱟᱜᱮᱭᱟ, ᱦᱚᱲ ᱵᱚᱫᱱᱟᱢ ᱠᱟᱛᱮ ᱫᱚ ᱪᱮᱫᱟᱜ ᱮᱢ ᱵᱷᱟᱜᱮᱜ ᱠᱟᱱᱟ? ᱩᱱᱤ ᱵᱟᱹᱲᱤᱡ ᱟᱭ, ᱩᱱᱤ ᱵᱷᱟᱞᱮ ᱵᱷᱟᱵᱽᱛᱮ ᱵᱩᱡᱷᱟᱹᱣᱟᱭ ᱢᱮ ᱡᱮ ᱱᱚᱣᱟ ᱫᱚ ᱜᱟᱞᱟᱛ ᱦᱩᱭᱩᱜ ᱠᱟᱱᱟ ᱵᱚᱭᱦᱟ, ᱱᱚᱝᱠᱟ ᱵᱷᱟᱵᱽᱛᱮ ᱜᱟᱞᱟᱛ ᱦᱩᱭᱩᱜ ᱠᱟᱱᱟ᱾ ᱩᱱᱤ ᱥᱩᱫᱷᱨᱟᱹᱜᱼᱟᱭ ᱵᱟᱭ ᱥᱩᱫᱷᱨᱟᱹᱜᱼᱟ, ᱚᱱᱟ ᱫᱚ ᱟᱢ ᱫᱚ ᱧᱮᱞ ᱨᱮᱱᱟᱜ ᱞᱟᱹᱠᱛᱤ ᱵᱟᱹᱱᱩᱜ ᱛᱟᱢᱟ᱾ ᱟᱢᱟᱜ ᱡᱟᱦᱟᱸ ᱠᱚᱨᱛᱚᱵᱵᱚ, ᱚᱱᱟ ᱴᱩᱠᱩ ᱠᱚᱨᱟᱣ ᱢᱮ᱾ ᱟᱨ ᱱᱤᱛᱚᱜᱟᱜ ᱠᱚᱱᱴᱨᱳᱵᱷᱟᱨᱥᱤ ᱪᱮᱫ ᱞᱮᱠᱟ ᱪᱚᱲᱟᱜ ᱠᱟᱱᱟ, ᱡᱟᱦᱟᱸ ᱛᱤᱱᱟᱹᱜ ᱟᱯᱮ ᱨᱳᱥᱴᱟᱨ ᱠᱚᱯᱮ ᱛᱳᱭᱨᱤ ᱟᱠᱟᱱᱟ, ᱩᱱᱠᱩ ᱪᱮᱫ ᱞᱮᱠᱟ ᱯᱮ ᱪᱤᱠᱟᱹᱣ ᱠᱟᱫᱟ? ᱨᱳᱥᱴᱟᱨᱚᱜ ᱠᱟᱱᱟ ᱯᱮ, ᱠᱤᱱᱛᱩ ᱟᱯᱮ ᱛᱟᱞᱟᱨᱮ ᱠᱷᱟᱹᱯᱟᱹᱨᱤ ᱛᱟᱯᱟᱢ ᱥᱨᱤᱥᱴᱤᱜ ᱠᱟᱱᱟ ᱟᱨ ᱵᱤᱵᱟᱹᱫᱚᱜ ᱠᱟᱱᱟ ᱯᱮ᱾ ᱟᱯᱮ ᱠᱚᱫᱚ ᱡᱩᱢᱤᱫ ᱨᱮᱱᱟᱜ ᱫᱚ ᱵᱟᱝ ᱯᱮ ᱠᱩᱨᱩᱢᱩᱴᱩᱭᱮᱫᱟ, ᱡᱟᱛᱮ ᱟᱯᱮ ᱯᱮ ᱡᱩᱢᱤᱫᱚᱜ ᱢᱟᱱ᱾ ᱨᱳᱥᱴᱟᱨ ᱠᱟᱱᱟ ᱯᱮ, ᱨᱳᱥᱴᱟᱨ ᱡᱟᱭᱜᱟ ᱨᱮᱜᱮ ᱛᱟᱦᱮᱸᱭᱮᱱᱟ, ᱠᱚᱱᱴᱨᱳᱵᱷᱟᱨᱥᱤ ᱡᱟᱦᱟᱸ ᱨᱮ ᱛᱟᱦᱮᱸ ᱠᱟᱱᱟ ᱚᱸᱰᱮ ᱛᱟᱦᱮᱸᱭᱮᱱᱟ᱾ ᱚᱱᱟ ᱫᱚ, ᱚᱱᱟ ᱟᱯᱮ ᱜᱟᱭ ᱨᱮᱯᱮ ᱞᱟᱜᱟᱣᱟ ᱟᱨ ᱚᱱᱟ ᱜᱮᱯᱮ ᱥᱟᱵ ᱫᱚᱦᱚ ᱠᱟᱜᱼᱟ᱾ ᱚᱱᱠᱟ ᱠᱟᱛᱮᱫ ᱜᱮ ᱟᱵᱚᱣᱟᱜ ᱵᱤᱵᱟᱹᱫ ᱫᱚ ᱦᱩᱭᱩᱜᱼᱟ᱾ ᱡᱩᱢᱤᱫ ᱨᱮᱱᱟᱜ ᱫᱚ ᱚᱠᱚᱭ ᱦᱚᱸ ᱵᱟᱯᱮ ᱠᱩᱨᱩᱢᱩᱴᱩᱭᱟ᱾ ᱡᱩᱢᱤᱫ ᱛᱟᱵᱚᱱ ᱯᱮ, ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱨᱳᱥᱴᱟᱨ ᱠᱚ ᱡᱩᱢᱤᱫ ᱞᱟᱹᱠᱛᱤ ᱢᱮᱱᱟᱜᱼᱟ᱾ ᱡᱩᱢᱤᱫ ᱠᱟᱛᱮᱫ ᱠᱟᱹᱢᱤ ᱦᱩᱭᱩᱜᱼᱟ᱾ ᱡᱟᱦᱟᱸ ᱠᱚᱨᱮ ᱜᱮ ᱮᱴᱠᱮᱴᱚᱬᱮ ᱦᱩᱭᱩᱜᱼᱟ, ᱡᱟᱦᱟᱸ ᱨᱳᱥᱴᱟᱨ ᱡᱩᱫᱤ ᱱᱚᱛᱮ ᱨᱮ ᱦᱮᱡ ᱠᱟᱱᱟᱭ, ᱟᱞᱮ ᱳᱭᱮᱥᱴ ᱵᱮᱝᱜᱚᱞ ᱨᱮ, ᱱᱚᱛᱮ ᱨᱮ ᱚᱱᱠᱟ ᱞᱮᱠᱟᱱ ᱮᱴᱠᱮᱴᱚᱬᱮ ᱨᱮ ᱯᱟᱲᱟᱣ ᱠᱟᱱᱟᱭ, ᱱᱩᱭᱴᱟᱜ ᱨᱳᱥᱴᱟᱨ ᱮ ᱥᱟᱦᱟᱡᱽᱡᱚ ᱠᱮᱫᱮᱭᱟ᱾ ᱢᱟᱱᱮ ᱡᱟᱦᱟᱸ ᱡᱟᱭᱜᱟ ᱨᱮᱜᱮ ᱨᱳᱥᱴᱟᱨ ᱠᱚ ᱢᱮᱱᱟᱜ ᱠᱚᱣᱟ, ᱨᱳᱥᱴᱟᱨ ᱨᱳᱥᱴᱟᱨ ᱠᱚ ᱦᱮᱞᱯ ᱠᱟᱛᱮᱫ ᱠᱟᱹᱢᱤ ᱞᱟᱹᱠᱛᱤ ᱢᱮᱱᱟᱜᱼᱟ᱾ ᱛᱟᱣ ᱫᱚ ᱵᱟᱝ, ᱠᱚᱱᱴᱨᱳᱵᱷᱟᱨᱥᱤ ᱡᱚᱲᱟᱣ ᱢᱮ ᱟᱨ ᱚᱱᱟ ᱜᱮ ᱥᱟᱵ ᱫᱚᱦᱚ ᱠᱟᱜ ᱢᱮ, ᱚᱱᱟ ᱨᱟᱹᱜᱤ ᱫᱚᱦᱚ ᱠᱟᱜ ᱢᱮ᱾ ᱪᱮᱫ ᱞᱟᱵᱷ ᱛᱟᱢ ᱵᱚᱭᱦᱟ? ᱢᱤᱫ ᱵᱟᱨ ᱫᱤᱱ ᱞᱟᱹᱜᱤᱫ ᱫᱷᱟᱹᱨᱛᱤ ᱨᱮ ᱢᱮᱱᱟᱜ ᱢᱮᱭᱟ, ᱚᱠᱚᱭ ᱚᱢᱚᱨ ᱠᱟᱛᱮ ᱵᱚᱱ ᱛᱟᱦᱮᱱᱟ? ᱚᱠᱚᱭ ᱦᱚᱸ ᱚᱢᱚᱨ ᱠᱟᱛᱮ ᱫᱚ ᱵᱟᱵᱚᱱ ᱛᱟᱦᱮᱱᱟ᱾ ᱡᱟᱦᱟᱸ ᱥᱟᱹᱨᱤ ᱥᱚᱴᱷᱤᱠ ᱵᱷᱟᱵᱽᱛᱮ ᱵᱤᱪᱟᱹᱨᱚᱜᱼᱟ, ᱚᱱᱟᱜᱮ ᱥᱟᱹᱦᱤᱭᱟ᱾ ᱟᱢ ᱫᱚᱢ ᱢᱮᱱᱫᱟ, ᱩᱠᱩ ᱩᱠᱩ ᱫᱟᱱᱟᱝ ᱫᱟᱱᱟᱝ ᱛᱮᱫᱚ ᱜᱟᱞᱟᱛ ᱤᱧ ᱠᱟᱹᱢᱤᱭᱟ, ᱪᱮᱛᱟᱱ ᱨᱮᱫᱚᱧ ᱩᱫᱩᱜᱚᱜᱼᱟ ᱢᱚᱦᱟᱱ᱾ ᱚᱱᱟ ᱫᱚ ᱵᱟᱝ ᱦᱩᱭᱩᱜᱼᱟ᱾ ᱪᱮᱛᱟᱱ ᱨᱮ ᱢᱮᱱᱟᱭᱟ ᱡᱟᱦᱟᱸᱭ ᱥᱟᱱᱟᱢ ᱠᱤᱪᱷᱩᱭ ᱱᱳᱴᱤᱥ ᱮᱫᱟ, ᱧᱮᱞ ᱮᱫᱟᱭ᱾ ᱵᱷᱤᱛᱤᱨ ᱠᱷᱚᱱᱟᱜ ᱦᱚᱸ ᱜᱟᱞᱟᱛ ᱟᱞᱚᱢ ᱠᱟᱹᱢᱤᱭᱟ᱾ ᱡᱟᱦᱟᱱᱟᱜ ᱮᱢ ᱠᱟᱹᱢᱤᱭᱟ, ᱚᱱᱟ ᱨᱮ ᱠᱳᱱᱳ ᱠᱷᱩᱫ ᱵᱟᱝ ᱛᱟᱦᱮᱱ ᱢᱟ, ᱛᱟᱨ ᱢᱚᱫᱽᱫᱷᱮ ᱠᱷᱩᱫ ᱫᱚ ᱦᱩᱭ ᱜᱚᱫᱚᱜ ᱜᱮᱭᱟ, ᱚᱱᱟ ᱠᱚᱨᱮ ᱟᱢ ᱵᱩᱡᱽ ᱠᱟᱛᱮ ᱥᱩᱫᱷᱨᱟᱹᱜ ᱢᱮ᱾ ᱠᱟᱱᱟ, ᱰᱤᱝᱨᱟᱹ ᱪᱮᱛᱟᱱ ᱥᱚᱢᱟᱡᱽ ᱫᱚᱯᱮ ᱛᱚᱜᱚᱡ ᱪᱟᱵᱟ ᱠᱮᱫᱟ ᱟᱯᱮ ᱜᱮ᱾ ᱥᱮ ᱥᱚᱢᱟᱡᱽ ᱫᱚ ᱨᱳᱥᱴᱟᱨ ᱠᱚᱫᱚ ᱵᱟᱝ ᱠᱚ ᱛᱚᱜᱚᱡ ᱪᱟᱵᱟ ᱟᱠᱟᱫᱟ᱾ ᱛᱚᱜᱚᱡ ᱡᱟᱦᱟᱸᱭ ᱡᱩᱫᱤ ᱠᱚ ᱛᱚᱜᱚᱡ ᱪᱟᱵᱟᱭᱮᱫ ᱠᱷᱟᱱ ᱫᱚ, ᱚᱱᱟ ᱫᱚ ᱦᱩᱭᱩᱜ ᱟᱢ᱾ ᱛᱤᱱᱟᱹᱜ ᱨᱚᱠᱚᱢ ᱥᱮᱫ ᱛᱮ ᱥᱟᱶᱛᱟ ᱥᱚᱢᱟᱡᱽ ᱵᱟᱹᱲᱤᱡᱚᱜ ᱠᱟᱱᱟ, ᱱᱚᱣᱟ ᱟᱢ ᱦᱩᱫᱤᱥ ᱦᱮᱱᱟᱜ ᱛᱟᱢᱟ? ᱥᱩᱫᱷᱩ ᱨᱳᱥᱴᱟᱨ ᱠᱚ ᱫᱳᱥ ᱠᱟᱛᱮ ᱫᱚ ᱢᱚᱦᱟᱱ ᱟᱞᱚᱢ ᱠᱩᱨᱩᱢᱩᱴᱩᱭᱟ᱾ ᱩᱱᱠᱩ ᱦᱚᱸ ᱵᱷᱟᱞᱮ ᱞᱟᱹᱜᱤᱫ ᱠᱚ ᱢᱮᱱ ᱮᱫᱟ, ᱴᱷᱤᱠ ᱜᱮᱭᱟ᱾ ᱩᱱᱠᱩ ᱵᱚᱫᱱᱟᱢ ᱠᱟᱛᱮ ᱩᱱᱠᱩ ᱠᱚᱣᱟᱜ ᱪᱮᱱᱮᱞ ᱫᱚ ᱵᱚᱱᱫᱚ ᱨᱮᱱᱟᱜ ᱟᱞᱚᱢ ᱠᱩᱨᱩᱢᱩᱴᱩᱭᱟ᱾ ᱱᱚᱣᱟ ᱠᱟᱛᱷᱟ ᱟᱸᱡᱚᱢ ᱛᱟᱵᱚᱱ ᱯᱮ ᱥᱟᱱᱟᱢ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱨᱳᱥᱴᱟᱨ ᱠᱚ, ᱟᱯᱮ ᱠᱚ ᱵᱤᱨᱳᱫᱷ ᱨᱮ ᱱᱚᱝᱠᱟ ᱞᱮᱠᱟ ᱯᱟᱜᱽᱞᱤ ᱠᱩᱲᱤ ᱨᱚᱲ ᱮᱫᱟᱭ, ᱟᱯᱮ ᱠᱚᱫᱚ ᱪᱮᱫ ᱦᱚᱸ ᱯᱮ ᱢᱮᱱᱟ? ᱨᱳᱥᱴᱟᱨ ᱠᱚ ᱠᱷᱟᱹᱛᱤᱨ ᱜᱮ ᱥᱟᱶᱛᱟ ᱥᱚᱢᱟᱡᱽ ᱵᱟᱹᱲᱤᱡᱚᱜ ᱠᱟᱱᱟ᱾ ᱱᱚᱝᱠᱟ ᱞᱮᱠᱟᱱᱟᱜ ᱠᱟᱛᱷᱟ ᱠᱚᱭ ᱢᱮᱱ ᱮᱫᱟ᱾ ᱟᱨ ᱟᱯᱮ ᱪᱩᱯᱪᱟᱯ ᱢᱮᱱᱟᱜ ᱯᱮ ᱱᱤᱛᱚᱜ ᱦᱚᱸ᱾ ᱱᱚᱝᱠᱟ ᱫᱚ ᱟᱞᱚᱢ ᱞᱟᱹᱭ ᱵᱟᱲᱟᱭᱟ ᱡᱮ ᱱᱩᱠᱩ ᱨᱳᱥᱴᱟᱨ ᱠᱚ ᱠᱷᱟᱹᱛᱤᱨ ᱜᱮ ᱥᱟᱶᱛᱟ ᱥᱚᱢᱟᱡᱽ ᱵᱟᱹᱲᱤᱡᱚᱜ ᱠᱟᱱᱟ᱾ ᱱᱩᱠᱩ ᱠᱚ ᱠᱷᱟᱹᱛᱤᱨ ᱟᱹᱰᱤ ᱠᱤᱪᱷᱩ ᱜᱮ ᱩᱠᱩ ᱟᱠᱟᱱ, ᱫᱟᱯᱟᱞ ᱟᱠᱟᱱ ᱡᱤᱱᱤᱥ ᱠᱚᱦᱚᱸ ᱥᱚᱫᱚᱨᱚᱜ ᱠᱟᱱᱟ ᱫᱤᱥᱚᱢ ᱥᱟᱢᱟᱝ ᱨᱮ᱾ ᱥᱩᱫᱷᱩ ᱥᱟᱱᱛᱟᱲ ᱨᱮᱱ ᱨᱳᱥᱴᱟᱨ ᱫᱚ ᱵᱟᱹᱲᱤᱡ ᱵᱟᱹᱲᱤᱡ ᱵᱟᱝ ᱠᱚ ᱨᱚᱲ ᱮᱫᱟ, ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱠᱚᱦᱚᱸ ᱚᱱᱠᱟ ᱞᱮᱠᱟᱱᱟᱜ ᱵᱷᱤᱰᱤᱭᱳ ᱠᱚ ᱵᱮᱱᱟᱣᱮᱫ ᱜᱮᱭᱟ᱾ ᱛᱟᱦᱚᱞᱮ ᱱᱤᱭᱟᱹ ᱟᱢ ᱦᱩᱫᱤᱥ ᱢᱮ, ᱡᱟᱦᱟᱸᱭ ᱤᱝᱞᱤᱥ ᱦᱚᱲ ᱚᱱᱠᱟ ᱞᱮᱠᱟᱱᱟᱜ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣ ᱮᱫᱟ ᱟᱨ ᱥᱳᱥᱟᱞ ᱢᱤᱰᱤᱭᱟ ᱨᱮᱠᱚ ᱟᱯᱞᱳᱰ ᱠᱟᱜ ᱠᱟᱱᱟ, ᱚᱱᱟ ᱠᱚᱛᱮ ᱫᱚ ᱫᱤᱥᱚᱢ ᱵᱟᱝ ᱵᱟᱹᱲᱤᱡᱚᱜ ᱠᱟᱱᱟ, ᱚᱱᱟ ᱠᱚᱛᱮ ᱫᱚ ᱜᱤᱫᱽᱨᱟᱹ ᱵᱟᱝ ᱠᱚ ᱵᱟᱹᱲᱤᱡᱚᱜ ᱠᱟᱱᱟ᱾ ᱟᱨ ᱚᱱᱠᱟ ᱞᱮᱠᱟᱱᱟᱜ ᱡᱤᱱᱤᱥ ᱠᱚ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱧᱮᱞ ᱠᱚ ᱥᱮᱬᱟᱭᱮᱫᱟ᱾ ᱱᱚᱣᱟ ᱡᱟᱦᱟᱸ ᱠᱚ ᱨᱚᱲ ᱮᱫᱟ ᱟᱨ ᱡᱟᱦᱟᱸᱭ ᱠᱚ ᱠᱟᱹᱢᱤᱭᱮᱫᱟ, ᱯᱩᱨᱟᱹᱯᱩᱨᱤ ᱠᱚ ᱠᱟᱹᱢᱤᱭᱮᱫ, ᱛᱟᱦᱚᱞᱮ ᱚᱠᱟᱴᱟᱜ ᱛᱮ ᱵᱮᱥᱤ ᱥᱟᱶᱛᱟ ᱥᱚᱢᱟᱡᱽ ᱵᱟᱹᱲᱤᱡᱚᱜ ᱠᱟᱱᱟ? ᱚᱱᱟ ᱦᱚᱸᱛᱚ ᱥᱟᱱᱛᱟᱲ ᱥᱟᱶᱛᱟ ᱥᱚᱢᱟᱡᱽ ᱨᱮ ᱤᱯᱷᱮᱠᱴ ᱯᱟᱲᱟᱜ ᱠᱟᱱ ᱜᱮᱭᱟ᱾ ᱚᱱᱟᱢ ᱵᱚᱱᱫᱚ ᱫᱟᱲᱮᱭᱟᱜᱼᱟ? ᱵᱟᱢ ᱵᱚᱱᱫᱚ ᱫᱟᱲᱮᱭᱟᱜᱼᱟ᱾ ᱟᱹᱰᱤ ᱠᱤᱪᱷᱩ ᱛᱮᱜᱮ ᱥᱟᱶᱛᱟ ᱥᱚᱢᱟᱡᱽ ᱵᱟᱹᱲᱤᱡᱚᱜ ᱠᱟᱱᱟ, ᱠᱤᱱᱛᱩ ᱪᱤᱠᱟᱹᱛᱮ ᱥᱟᱶᱛᱟ ᱥᱚᱢᱟᱡᱽ ᱱᱟᱯᱟᱭᱚᱜᱼᱟ, ᱱᱚᱣᱟ ᱟᱵᱚ ᱵᱩᱡᱽ ᱨᱮᱱᱟᱜ ᱞᱟᱹᱠᱛᱤ ᱢᱮᱱᱟᱜ ᱛᱟᱵᱚᱱᱟ᱾ ᱥᱩᱫᱷᱩ ᱨᱳᱥᱴᱟᱨ ᱠᱚ ᱫᱳᱥ ᱞᱮᱠᱚ ᱠᱷᱟᱱ ᱫᱚ ᱵᱟᱝ ᱦᱩᱭᱩᱜᱼᱟ᱾ ᱥᱟᱱᱟᱢ ᱨᱳᱥᱴᱟᱨ ᱠᱚᱜᱮ ᱞᱟᱹᱭ ᱛᱟᱵᱚᱱ ᱯᱮ, ᱟᱯᱮ ᱡᱟᱦᱟᱸ ᱯᱮ ᱠᱟᱹᱢᱤᱭᱮᱫᱟ, ᱛᱤᱱᱟᱹᱜ ᱵᱷᱟᱞᱟ ᱯᱮ ᱠᱟᱹᱢᱤᱭᱮᱫᱟ, ᱛᱤᱱᱟᱹᱜ ᱵᱟᱹᱲᱤᱡ ᱯᱮ ᱠᱟᱹᱢᱤᱭᱮᱫᱟ᱾ ᱵᱟᱠᱷᱟᱱ ᱫᱚ ᱥᱩᱫᱷᱩ ᱵᱚᱫᱱᱟᱢ ᱜᱮᱯᱮ ᱧᱟᱢᱟ, ᱡᱟᱦᱟᱸ ᱛᱤᱱᱟᱹᱜ ᱨᱳᱥᱴᱟᱨ ᱢᱮᱱᱟᱜ ᱯᱮ ᱛᱟᱵᱚᱱᱟ᱾ ᱟᱢ ᱢᱚᱡᱽ ᱠᱟᱛᱷᱟ ᱛᱷᱚᱢ ᱢᱮᱱ ᱫᱟᱲᱮᱧᱟ, ᱠᱤᱱᱛᱩ ᱵᱟᱝ, ᱟᱯᱮ ᱫᱚᱜᱽᱲᱟ ᱪᱚᱫᱟ ᱦᱚᱲ ᱤᱧ ᱦᱚᱸᱯᱮ ᱢᱚᱡᱽᱵᱩᱨ ᱠᱟᱫᱤᱧᱟ᱾ ᱟᱢ ᱫᱚᱠᱚ ᱢᱚᱡᱽᱵᱩᱨ ᱠᱟᱜ ᱢᱮᱭᱟ, ᱢᱟᱱᱮ ᱛᱚᱞ ᱠᱟᱛᱮᱫ, ᱡᱳᱨ ᱡᱚᱵᱚᱥᱛᱤ ᱠᱟᱛᱮᱫ ᱟᱢ ᱫᱚᱠᱚ ᱢᱚᱡᱽᱵᱩᱨ ᱠᱟᱫ ᱢᱮᱭᱟ᱾ ᱱᱚᱣᱟ ᱠᱚᱫᱚ ᱯᱷᱟᱞᱛᱩ ᱢᱤᱫᱴᱮᱱ ᱮᱠᱥᱠᱤᱭᱩᱡᱽ ᱠᱟᱱᱟ, ᱚᱡᱩᱦᱟᱛ ᱠᱟᱱᱟ, ᱱᱚᱣᱟ ᱠᱚᱫᱚ ᱯᱷᱟᱞᱛᱩ ᱠᱟᱛᱷᱟ ᱟᱞᱚᱢ ᱢᱮᱱᱟ᱾ ᱨᱳᱥᱴᱟᱨ ᱠᱚ ᱵᱚᱫᱱᱟᱢ ᱠᱟᱛᱮᱫ ᱟᱢᱟᱜ ᱨᱮᱥᱯᱮᱠᱴ ᱟᱞᱚᱢ ᱵᱟᱹᱲᱛᱤ ᱛᱟᱢᱟ, ᱟᱢᱟᱜ ᱥᱚᱢᱢᱟᱱ ᱟᱞᱚᱢ ᱵᱟᱹᱲᱛᱤ ᱛᱟᱢᱟ᱾ ᱫᱤᱥᱚᱢ ᱦᱚᱲ ᱠᱚ ᱵᱩᱡᱽ ᱫᱟᱲᱮᱭᱟᱜ ᱠᱟᱱᱟ ᱚᱠᱟ ᱥᱟᱹᱦᱤ ᱚᱠᱟ ᱜᱟᱞᱟᱛ ᱠᱟᱱᱟ᱾ ᱟᱯᱮ ᱠᱚ ᱠᱷᱟᱹᱛᱤᱨ ᱜᱮ ᱱᱤᱛᱚᱜ ᱮᱥ ᱴᱤ ᱦᱮᱨᱟᱞᱟᱜ ᱱᱚᱝᱠᱟ ᱦᱟᱞᱟᱛ ᱦᱩᱭᱩᱜ ᱠᱟᱱᱟ᱾ ᱪᱮᱫᱟᱜ ᱱᱚᱝᱠᱟ ᱦᱟᱞᱟᱛ ᱦᱩᱭᱩᱜ ᱠᱟᱱᱟ? ᱚᱱᱮ ᱡᱮ ᱮᱥ ᱴᱤ ᱦᱮᱨᱟᱞ ᱯᱨᱤᱛᱤ ᱥᱚᱨᱮᱱᱮ ᱨᱳᱥᱴ ᱞᱮᱫᱮᱭᱟ, ᱨᱳᱥᱴ ᱞᱮᱫᱮᱭᱟᱭ, ᱚᱱᱟ ᱦᱚᱸ ᱯᱩᱨᱟᱹᱯᱩᱨᱤ ᱠᱞᱤᱭᱟᱨ ᱵᱷᱟᱵᱽ ᱛᱮᱫᱚ ᱵᱟᱹᱲᱤᱡ ᱵᱷᱟᱥᱟ ᱫᱚ ᱵᱟᱭ ᱨᱚᱲ ᱠᱟᱫᱟ, ᱰᱚᱵᱚᱞ ᱢᱤᱱᱤᱝ ᱮ ᱤᱭᱩᱡᱽ ᱠᱟᱫᱟ᱾ ᱢᱟᱱᱮ ᱵᱷᱟᱞᱮ ᱠᱟᱛᱷᱟ ᱜᱮ ᱠᱤᱪᱷᱩ ᱦᱚᱲ ᱫᱚᱠᱚ ᱢᱚᱱᱮᱭᱟ ᱡᱮ ᱚᱱᱟ ᱫᱚ ᱜᱟᱞᱟᱛ ᱠᱟᱱᱟ, ᱠᱤᱪᱷᱩ ᱦᱚᱲ ᱫᱚᱠᱚ ᱢᱚᱱᱮᱭᱟ ᱡᱮ ᱥᱟᱹᱦᱤ ᱠᱟᱱᱟ᱾ ᱟᱨ ᱱᱚᱣᱟ ᱠᱚ ᱡᱤᱱᱤᱥ ᱫᱚ ᱡᱟᱹᱥᱛᱤ ᱚᱠᱟ ᱨᱮᱵᱚᱱ ᱧᱮᱞ ᱧᱟᱢᱟ? ᱯᱟᱹᱦᱤᱞ ᱠᱷᱚᱱᱟᱜ ᱜᱮ ᱪᱚᱞᱛᱤ ᱢᱮᱱᱟᱜᱼᱟ ᱱᱚᱣᱟ ᱫᱚ, ᱥᱮᱨᱮᱧ ᱠᱚᱨᱮ ᱟᱹᱰᱤ ᱡᱟᱹᱥᱛᱤ ᱪᱚᱞᱛᱤ ᱢᱮᱱᱟᱜᱼᱟ, ᱰᱚᱵᱚᱞ ᱢᱤᱱᱤᱝ᱾ ᱢᱤᱱᱟᱹᱧᱟ, ᱠᱟᱨᱚᱱ ᱤᱧ ᱦᱚᱸ ᱮᱠᱫᱚᱢ ᱯᱩᱨᱟᱹ ᱟᱪᱪᱷᱟ ᱢᱚᱛᱚᱱᱤᱧ ᱮᱢᱟᱣ ᱟᱠᱟᱫ ᱯᱮᱭᱟ᱾ ᱢᱟᱱᱮ ᱯᱩᱨᱟᱹᱯᱩᱨᱤᱢ ᱵᱟᱹᱲᱤᱡ ᱟᱠᱟᱱᱟ, ᱱᱤᱛᱚᱜ ᱫᱚ ᱟᱢ ᱫᱚ ᱜᱮᱭᱟᱱ ᱫᱚ ᱟᱞᱚᱢ ᱮᱢᱚᱜᱼᱟ, ᱯᱷᱟᱞᱛᱩ ᱚᱱᱟ ᱠᱚᱫᱚ ᱠᱳᱱᱳ ᱠᱟᱡᱽ ᱨᱮ ᱵᱟᱝ ᱞᱟᱜᱟᱜ ᱛᱟᱢᱟ ᱢᱤᱫᱴᱮᱱ ᱦᱚᱸ᱾ ᱟᱨ ᱡᱟᱦᱟᱸᱭ ᱡᱟᱦᱟᱸᱭ ᱠᱚ ᱥᱟᱯᱳᱨᱴᱮᱫ ᱢᱮᱭᱟ, ᱩᱱᱠᱩ ᱠᱚᱦᱚᱸ ᱵᱟᱝ ᱠᱚ ᱵᱩᱡᱽ ᱫᱟᱲᱮᱭᱟᱜ ᱠᱟᱱᱟ ᱛᱤᱱᱟᱹᱜ ᱴᱟ ᱱᱟᱯᱟᱭᱮᱢ ᱠᱟᱹᱢᱤᱭᱮᱫᱟ, ᱛᱤᱱᱟᱹᱜ ᱴᱟ ᱵᱷᱟᱜᱮᱢ ᱠᱟᱹᱢᱤᱭᱮᱫᱟ᱾ ᱟᱥᱚᱞ ᱨᱮ ᱥᱟᱶᱛᱟ ᱥᱚᱢᱟᱡᱽ ᱫᱚ ᱮᱠᱢᱟᱛᱨᱚ ᱟᱢᱜᱮᱢ ᱵᱟᱹᱲᱤᱡ ᱫᱟᱲᱮᱭᱟᱜᱼᱟ, ᱠᱤᱱᱛᱩ ᱟᱢ ᱫᱚ ᱤᱧ ᱫᱚ ᱵᱟᱹᱧ ᱤᱱᱥᱟᱞᱴ ᱮᱫ ᱢᱮᱭᱟ᱾ ᱱᱤᱭᱟᱹ ᱟᱢ ᱵᱩᱡᱽ ᱨᱮᱱᱟᱜ ᱠᱩᱨᱩᱢᱩᱴᱩᱭ ᱢᱮ, ᱟᱢ ᱥᱩᱫᱷᱨᱟᱹᱣ ᱨᱮᱱᱟᱜ ᱠᱩᱨᱩᱢᱩᱴᱩᱭ ᱢᱮ᱾ ᱠᱟᱨᱚᱱ ᱫᱚ ᱦᱩᱭᱩᱜ ᱠᱟᱱᱟ, ᱥᱟᱶᱛᱟ ᱥᱚᱢᱟᱡᱽ ᱱᱚᱝᱠᱟ ᱞᱮᱠᱟᱱᱟᱜ ᱦᱟᱞᱟᱛ ᱨᱮᱜᱮ ᱢᱮᱱᱟᱜᱼᱟ, ᱵᱟᱹᱲᱤᱡ ᱨᱮᱜᱮ ᱢᱮᱱᱟᱜᱼᱟ, ᱟᱢ ᱦᱚᱸᱢ ᱵᱟᱹᱲᱤᱡ ᱟᱠᱟᱱᱟ, ᱵᱟᱹᱲᱤᱡ ᱟᱠᱟᱱᱟᱢ, ᱥᱩᱫᱷᱨᱟᱹᱜ ᱢᱮ, ᱱᱟᱯᱟᱭᱚᱜ ᱢᱮ, ᱥᱚᱨᱮᱥᱚᱜ ᱢᱮ, ᱡᱮᱦᱮᱛᱩ ᱥᱩᱡᱳᱜᱽ ᱢᱮᱱᱟᱜ ᱛᱟᱢᱟ᱾ ᱡᱩᱫᱤ ᱥᱚᱨᱮᱥ ᱛᱟᱦᱮᱸ ᱠᱚᱜᱼᱟ, ᱱᱟᱯᱟᱭ ᱛᱟᱦᱮᱸ ᱠᱚᱜᱼᱟ ᱥᱟᱶᱛᱟ ᱥᱚᱢᱟᱡᱽ, ᱮᱸᱰᱮᱠᱷᱟᱱ ᱫᱚ ᱟᱢ ᱫᱚ ᱵᱟᱝ ᱠᱚ ᱮᱠᱥᱮᱯᱴ ᱠᱮᱢᱟ᱾ ᱥᱟᱶᱛᱟ ᱥᱚᱢᱟᱡᱽ ᱡᱩᱫᱤ ᱱᱟᱯᱟᱭ ᱛᱟᱦᱮᱸ ᱠᱚᱜᱼᱟ, ᱥᱚᱨᱮᱥ ᱛᱟᱦᱮᱸ ᱠᱚᱜᱼᱟ, ᱟᱨ ᱚᱱᱠᱟ ᱞᱮᱠᱟᱱᱟᱜ ᱡᱟᱭᱜᱟ ᱨᱮ ᱡᱩᱫᱤ ᱟᱢᱮᱢ ᱨᱚᱲ ᱠᱮᱭᱟ ᱱᱚᱝᱠᱟ ᱞᱮᱠᱟ, ᱥᱚᱸᱜᱮ ᱛᱮ ᱢᱟᱹᱡᱷᱤ ᱯᱟᱨᱜᱟᱱᱟ ᱠᱚ, ᱱᱟᱭᱠᱮ ᱠᱚ ᱥᱟᱵ ᱠᱮᱢᱟ, ᱰᱟᱲᱚᱢ ᱠᱮᱢᱟ ᱠᱚ, ᱪᱮᱫ ᱥᱟᱹᱥᱛᱤ ᱠᱚ ᱮᱢᱟᱢ ᱠᱮᱭᱟ, ᱟᱢ ᱦᱩᱫᱤᱥ ᱵᱟᱢ ᱦᱩᱫᱤᱥ ᱫᱟᱲᱮᱭᱟᱜ ᱠᱟᱱᱟ᱾ ᱵᱚᱛᱚᱨ ᱫᱚᱦᱚᱭ ᱛᱟᱢ᱾ ᱱᱤᱛᱚᱜ ᱥᱟᱶᱛᱟ ᱥᱚᱢᱟᱡᱽ ᱥᱩᱥᱟᱹᱨᱚᱜ ᱠᱟᱱᱟ, ᱥᱩᱫᱷᱟᱹᱨᱚᱜ ᱠᱟᱱᱟ, ᱠᱮᱴᱮᱡᱚᱜ ᱠᱟᱱᱟ᱾ ᱚᱱᱟ ᱞᱟᱦᱟᱨᱮ ᱟᱢ ᱪᱮᱸᱜᱷᱟᱜ ᱢᱮ, ᱪᱮᱴᱷᱟᱜ ᱢᱮ, ᱱᱟᱯᱟᱭ ᱵᱮᱱᱟᱜ ᱢᱮ᱾ ᱟᱢᱨᱮᱱ ᱦᱚᱯᱚᱱ ᱮᱨᱟ ᱢᱤᱥᱨᱟ ᱢᱮ ᱱᱤᱝᱠᱟ ᱮᱱᱮᱡ ᱞᱮᱢ ᱠᱷᱟᱱ ᱫᱚ ᱯᱟᱥᱮ ᱢᱚᱡᱽ ᱜᱮᱢ ᱟᱹᱭᱠᱟᱹᱣᱟ᱾ ᱵᱷᱟᱭ, ᱩᱱᱤᱭᱟᱜ ᱯᱟᱨᱥᱚᱱᱟᱞ ᱪᱚᱭᱮᱥ ᱠᱟᱱ ᱛᱟᱭᱟ ᱡᱮ ᱚᱠᱚᱭ ᱚᱠᱚᱭ ᱪᱮᱫ ᱠᱤᱪᱨᱤᱡ ᱦᱚᱨᱚᱜᱟ ᱟᱨ ᱚᱠᱚᱭ ᱚᱠᱟᱴᱟᱜ ᱠᱤᱪᱨᱤᱡ ᱵᱟᱭ ᱦᱚᱨᱚᱜᱟ, ᱚᱱᱟ ᱫᱚ ᱟᱭᱟᱜ ᱵᱮᱯᱟᱨ ᱠᱟᱱᱟ, ᱟᱢᱟᱜ ᱫᱚ ᱵᱟᱝ᱾ ᱟᱢ personal choice, personal choice, personal choice ᱠᱟᱛᱮᱫ ᱜᱮ ᱫᱤᱥᱚᱢ ᱫᱚᱯᱮ ᱵᱟᱹᱲᱤᱡ ᱪᱟᱵᱟ ᱠᱮᱫᱟ᱾ ᱚᱱᱟ ᱟᱢ ᱞᱮᱠᱟᱱ ᱩᱭᱦᱟᱹᱨᱟᱱ ᱦᱚᱲ ᱜᱮ ᱫᱤᱥᱚᱢ ᱫᱚᱠᱚ ᱵᱟᱹᱲᱤᱡ ᱪᱟᱵᱟ ᱠᱮᱫᱟ᱾ ᱯᱟᱨᱥᱚᱱᱟᱞ, ᱡᱷᱚᱛᱚ ᱜᱮ ᱯᱟᱨᱥᱚᱱᱟᱞ ᱛᱟᱵ᱾ ᱚᱱᱮ ᱡᱮ ᱥᱚᱝᱵᱤᱫᱷᱟᱱ ᱟᱢ ᱚᱫᱷᱤᱠᱟᱨ ᱮ ᱮᱢ ᱠᱟᱜ ᱢᱮᱭᱟ, ᱡᱟᱦᱟᱸᱭ ᱡᱟᱦᱟᱸ ᱞᱮᱠᱟᱭ ᱵᱟᱧᱪᱟᱣ ᱫᱟᱲᱮᱭᱟᱜᱼᱟ, ᱠᱤᱱᱛᱩ ᱱᱚᱣᱟᱛᱮ ᱤᱯᱷᱮᱠᱴ ᱯᱟᱲᱟᱜ ᱠᱟᱱᱟ, ᱱᱚᱣᱟ ᱫᱚ ᱟᱢ ᱫᱚ ᱦᱩᱫᱤᱥ ᱢᱟ ᱵᱟᱹᱱᱩᱜ ᱛᱟᱢᱟ᱾ ᱡᱟᱦᱟᱸᱭ ᱡᱟᱦᱟᱸᱴᱟᱜ ᱫᱷᱚᱨᱚᱢ ᱨᱮᱠᱚ ᱪᱟᱞᱟᱜ ᱠᱟᱱᱟ ᱠᱚ, ᱪᱟᱞᱟᱣ ᱟᱫᱚᱜ ᱠᱟᱱᱟ ᱠᱚ᱾ ᱟᱵᱚ ᱥᱟᱶᱛᱟ ᱥᱚᱢᱟᱡᱽ ᱨᱮᱫᱚ ᱢᱤᱫᱴᱮᱱ ᱥᱟᱱᱛᱟᱲ ᱦᱚᱸ ᱵᱟᱝᱠᱚ ᱛᱟᱦᱮᱱ ᱠᱟᱱᱟ, ᱦᱟᱱᱟ ᱱᱤᱭᱟᱹ ᱫᱷᱚᱨᱚᱢ ᱛᱮᱠᱚ ᱪᱟᱞᱟᱣ ᱪᱟᱵᱟᱜ ᱠᱟᱱᱟ᱾ ᱚᱱᱟ ᱥᱟᱶᱛᱮ ᱵᱟᱹᱲᱤᱡ ᱵᱟᱹᱲᱤᱡ ᱮᱠᱴᱤᱵᱷᱤᱴᱤ ᱠᱚ ᱩᱫᱩᱜ ᱮᱫᱟ᱾ ᱵᱟᱹᱦᱩ ᱡᱟᱶᱟᱭ ᱛᱟᱦᱮᱱ ᱛᱩᱞᱩᱡ ᱟᱨᱚ ᱛᱤᱨᱤ ᱡᱩᱨᱤ ᱠᱚ ᱯᱟᱸᱡᱟᱭᱮᱫ ᱠᱚᱣᱟ᱾ ᱚᱱᱟ ᱥᱟᱶᱛᱮ ᱢᱤᱫᱴᱮᱱ ᱠᱚᱲᱟ ᱜᱤᱫᱽᱨᱟᱹ ᱯᱟᱸᱪ ᱪᱷᱚᱴᱤ ᱠᱩᱲᱤ ᱜᱤᱫᱽᱨᱟᱹ ᱥᱟᱞᱟᱜ ᱮ ᱫᱩᱞᱟᱹᱲ ᱥᱟᱹᱜᱟᱹᱭ ᱠᱚᱨᱟᱣ ᱮᱫᱟ᱾ ᱢᱟᱱᱮ ᱡᱟᱦᱟᱸᱭ ᱡᱟᱦᱟᱸ ᱞᱮᱠᱟᱭ ᱠᱚᱨᱟᱣ ᱮᱫᱟ ᱚᱱᱠᱟ ᱞᱮᱠᱟᱭ ᱠᱟᱹᱢᱤᱭᱮᱫᱟ᱾ ᱡᱟᱦᱟᱸᱭ ᱥᱟᱞᱟᱜ ᱥᱟᱹᱜᱟᱹᱭ ᱫᱚᱦᱚ ᱵᱟᱝ ᱜᱟᱱᱚᱜᱼᱟ, ᱦᱟᱱᱦᱟᱨ ᱦᱚᱱᱦᱟᱨ ᱥᱟᱞᱟᱜ, ᱵᱚᱭᱦᱟ ᱢᱮᱥᱨᱟ ᱥᱟᱞᱟᱜ ᱥᱟᱹᱜᱟᱹᱭ ᱠᱚ ᱫᱚᱦᱚᱭᱮᱫᱟ᱾ ᱢᱟᱱᱮ ᱡᱟᱦᱟᱸᱭ ᱡᱟᱦᱟᱸ ᱞᱮᱠᱟᱭ ᱢᱚᱱᱮᱭᱮᱫᱟ ᱩᱱᱤ ᱚᱱᱠᱟ ᱞᱮᱠᱟᱭ ᱠᱟᱹᱢᱤᱭᱮᱫᱟ ᱟᱢᱟᱜ ᱞᱮᱠᱟᱱᱟᱜ ᱠᱟᱛᱷᱟ ᱛᱮ᱾ ᱩᱱᱤᱭᱟᱜ ᱦᱚᱲᱢᱚ ᱡᱤᱣᱤ ᱠᱟᱱᱟ, ᱩᱱᱤ ᱡᱟᱦᱟᱸᱭ ᱢᱚᱱᱮᱭᱟ ᱚᱱᱟᱭ ᱠᱚᱨᱟᱣᱟ᱾ ᱱᱚᱝᱠᱟ ᱞᱮᱠᱟᱱᱟᱜ ᱟᱢᱟᱜ ᱠᱟᱛᱷᱟ ᱨᱮ ᱚᱠᱚᱭ ᱮᱠᱥᱮᱯᱴᱟᱭ? ᱠᱤᱪᱷᱩ ᱥᱤᱥᱴᱮᱢ ᱢᱮᱱᱟᱜᱼᱟ, ᱛᱟᱹᱨᱤᱠᱟ ᱢᱮᱱᱟᱜᱼᱟ ᱡᱷᱚᱛᱚ ᱠᱤᱪᱷᱩ ᱨᱮᱱᱟᱜ ᱜᱮ᱾ ᱵᱚᱭᱦᱟ ᱢᱮᱥᱨᱟ ᱩᱨᱩᱢ ᱠᱚ ᱦᱩᱭᱩᱜ ᱛᱟᱢᱟ, ᱚᱠᱚᱭ ᱥᱟᱞᱟᱜ ᱪᱮᱫ ᱞᱮᱠᱟ ᱥᱚᱢᱯᱚᱨᱠᱚ ᱚᱱᱟ ᱟᱢ ᱵᱩᱡᱽ ᱠᱟᱛᱮ ᱚᱱᱠᱟ ᱞᱮᱠᱟ ᱟᱢ ᱪᱟᱞᱟᱜ ᱦᱩᱭᱩᱜ ᱛᱟᱢᱟ᱾ ᱡᱷᱚᱛᱚ ᱠᱤᱪᱷᱩ ᱨᱮᱱᱟᱜ ᱢᱤᱫᱴᱮᱱ ᱥᱤᱥᱴᱮᱢ ᱢᱮᱱᱟᱜᱼᱟ᱾ ᱡᱟᱦᱟᱸᱭ ᱡᱟᱦᱟᱸ ᱞᱮᱠᱟᱭ ᱵᱟᱧᱪᱟᱜᱼᱟ, ᱵᱟᱧᱪᱟᱣ ᱞᱮᱠᱷᱟᱱ ᱫᱚ ᱵᱟᱝ ᱦᱩᱭᱩᱜᱼᱟ᱾ ᱵᱟᱧᱪᱟᱣ ᱨᱮᱱᱟᱜ ᱦᱚᱸ ᱛᱟᱹᱨᱤᱠᱟ ᱢᱮᱱᱟᱜᱼᱟ᱾ ᱢᱩᱥᱞᱟᱹ ᱠᱚᱲᱟ ᱥᱟᱞᱟᱜ ᱮᱢ ᱪᱷᱤᱞᱤᱠ ᱵᱤᱞᱤᱠ ᱵᱟᱲᱟᱭᱟ ᱟᱨᱮᱢ ᱞᱟᱹᱭᱟ ᱡᱮ ᱡᱟᱦᱟᱸᱭ ᱡᱟᱦᱟᱸ ᱞᱮᱠᱟᱭ ᱵᱟᱧᱪᱟᱣ ᱫᱟᱲᱮᱭᱟᱜᱼᱟ ᱵᱟᱧᱪᱟᱣ ᱢᱟᱱᱮ᱾ ᱥᱟᱶᱛᱟ ᱥᱚᱢᱟᱡᱽ ᱟᱹᱰᱤᱧ ᱱᱟᱯᱟᱭᱮᱫᱟ ᱤᱧ ᱫᱚ᱾ ᱥᱟᱶᱛᱟ ᱥᱚᱢᱟᱡᱽ ᱨᱮᱱᱟᱜ ᱮᱢ ᱵᱟᱲᱟᱭᱟ ᱱᱚᱣᱟ ᱱᱤᱭᱚᱢ ᱱᱤᱛᱤ, ᱡᱮ ᱠᱩᱲᱤ ᱦᱚᱯᱚᱱ ᱢᱩᱥᱞᱟᱹᱣᱟᱜ ᱚᱲᱟᱜ ᱨᱮᱱᱟᱜ ᱫᱟᱠᱟ ᱵᱟᱝ ᱠᱚ ᱡᱚᱢ ᱦᱚᱪᱚ ᱟᱠᱚᱣᱟ ᱠᱳᱱᱳ ᱫᱤᱱ? ᱫᱟᱠᱟ ᱩᱛᱩ ᱛᱟᱢ ᱡᱟᱦᱟᱱᱟᱜ ᱡᱤᱱᱤᱥ ᱜᱮ ᱦᱩᱭᱩᱜ, ᱢᱩᱥᱞᱟᱹ ᱴᱷᱮᱱ ᱠᱩᱲᱤ ᱜᱤᱫᱽᱨᱟᱹ ᱦᱚᱲ ᱫᱚ ᱪᱟᱞᱟᱣ ᱞᱟᱹᱠᱛᱤ ᱜᱮ ᱵᱟᱹᱱᱩᱜᱼᱟ᱾ ᱟᱨ ᱟᱢ ᱫᱚ ᱜᱚᱴᱟᱢ ᱪᱷᱤᱞᱤᱠ ᱵᱤᱞᱤᱠ ᱵᱟᱲᱟᱭ ᱠᱟᱱᱟ ᱢᱩᱥᱞᱟᱹ ᱠᱚᱲᱟ ᱥᱟᱞᱟᱜ᱾ ᱟᱨ ᱱᱤᱛᱚᱜ ᱟᱢ ᱜᱮᱭᱟᱱᱮᱢ ᱮᱢᱚᱜ ᱠᱟᱱᱟ ᱥᱟᱶᱛᱟ ᱥᱚᱢᱟᱡᱽ ᱨᱮ᱾ ᱨᱳᱥᱴᱟᱨ ᱠᱚ ᱵᱚᱫᱱᱟᱢ ᱠᱟᱛᱮᱫ ᱟᱢ ᱨᱟᱡᱟᱜ ᱮᱢ ᱪᱮᱥᱴᱟ ᱟᱠᱟᱫᱟ᱾ ᱜᱟᱞᱟᱛᱮᱢ ᱠᱟᱹᱢᱤᱭᱮᱫᱟ, ᱥᱩᱫᱷᱟᱹᱨᱚᱜ ᱢᱮ, ᱠᱩᱨᱩᱢᱩᱴᱩᱭ ᱢᱮ ᱥᱩᱫᱷᱟᱹᱨ ᱨᱮᱱᱟᱜ᱾ ᱵᱟᱢ ᱥᱩᱫᱷᱟᱹᱨ ᱫᱟᱲᱮᱭᱟᱜᱼᱟ ᱛᱚ ᱱᱤᱛᱚᱜ᱾ ᱟᱹᱰᱤ ᱡᱟᱹᱥᱛᱤᱢ ᱵᱟᱹᱲᱤᱡ ᱛᱮᱢ ᱚᱵᱷᱟᱨ ᱪᱟᱵᱟᱣ ᱠᱟᱱᱟ᱾ ᱱᱤᱛᱚᱜ ᱥᱩᱫᱷᱨᱟᱹᱣ ᱫᱚ ᱟᱹᱰᱤ ᱜᱮ ᱢᱩᱥᱠᱤᱞᱚᱜᱼᱟ᱾ ᱵᱟᱝ ᱠᱚ ᱢᱮᱱᱟ, ᱡᱟᱦᱟᱱᱟᱜ ᱡᱤᱱᱤᱥ ᱜᱮ ᱢᱤᱫ ᱫᱷᱟᱣ ᱟᱫᱟᱛ ᱨᱮ ᱵᱮᱱᱟᱣ ᱞᱮᱱ ᱛᱟᱢ ᱠᱷᱟᱱ, ᱚᱱᱟ ᱪᱟᱵᱟ ᱫᱚ ᱟᱹᱰᱤ ᱜᱮ ᱠᱚᱴᱷᱤᱱᱟ᱾ ᱡᱟᱦᱟᱸᱭ ᱜᱮ ᱵᱤᱲᱤ ᱧᱩᱭᱟᱭ, ᱯᱟᱹᱣᱨᱟᱹ ᱦᱟᱺᱰᱤ ᱧᱩᱭᱟᱭ, ᱩᱱᱤ ᱱᱮᱥᱟ ᱢᱩᱠᱛᱚ ᱫᱚ ᱟᱹᱰᱤ ᱜᱮ ᱠᱚᱴᱷᱤᱱᱟᱭ᱾